ᱢᱟᱱᱣᱟ ᱴᱷᱮᱱ ᱯᱟᱹᱛᱭᱟᱹᱣ ᱠᱚᱢ ᱮᱱ ᱠᱷᱟᱱ ᱥᱤᱞᱯᱤᱧ ᱛᱮᱭᱟᱨ ᱮᱱᱟ᱾ ᱢᱟᱱᱣᱟ ᱯᱟᱹᱛᱭᱟᱹᱣ ᱪᱮᱛᱟᱱ ᱨᱮ ᱟᱜᱷᱟᱛ ᱠᱮᱫ ᱠᱷᱟᱱ ᱠᱩᱞᱩᱯ ᱵᱮᱱᱟᱣ ᱮᱱᱟ᱾ ᱟᱨ ᱢᱟᱹᱱᱢᱤ ᱠᱷᱚᱱ ᱛᱮ ᱢᱟᱹᱱᱢᱤ ᱠᱚᱣᱟᱜ ᱯᱟᱹᱛᱭᱟᱹᱣ ᱢᱩᱪᱟᱹᱫ ᱮᱱ ᱠᱷᱟᱱ ᱥᱤᱥᱤᱴᱤᱵᱷᱤ ᱜᱚᱲᱦᱚᱱ ᱮᱱᱟ᱾ ᱯᱚᱭᱮᱱᱴ ᱯᱚᱭᱮᱱᱴ ᱮᱢ ᱨᱚᱲ ᱠᱷᱟᱱ ᱠᱤᱪᱷᱩ ᱦᱚᱲ ᱡᱚᱭᱮᱱᱴ ᱡᱚᱭᱮᱱᱴ ᱨᱮ ᱦᱟᱹᱥᱩ ᱠᱚᱣᱟ᱾ ᱡᱚᱴᱟᱣ ᱜᱟᱛᱮ ᱠᱚ ᱥᱟᱸᱜᱮ ᱞᱮᱱᱠᱷᱟᱱ ᱢᱟᱨᱮ ᱡᱚᱴᱟᱣ ᱠᱚᱣᱟᱜ ᱤᱢᱯᱚᱨᱴᱟᱱᱴ ᱠᱚᱢ ᱤᱫᱤᱜᱼᱟ᱾ ᱡᱟᱦᱟᱸᱭ ᱠᱩᱨᱩᱢᱩᱴᱩᱭᱟ, ᱩᱱᱤᱜᱮ ᱢᱩᱪᱟᱹᱫᱟ, ᱟᱨ ᱡᱟᱦᱟᱸᱭ ᱞᱟᱢᱟᱴᱚᱜᱼᱟ, ᱩᱱᱤ ᱫᱚᱭ ᱦᱟᱯᱮ ᱦᱟᱱᱛᱟᱲᱟ᱾ ᱵᱷᱚᱨᱥᱟ ᱟᱯᱱᱟᱨ ᱪᱮᱛᱟᱱ ᱨᱮ ᱫᱚᱦᱚᱭ ᱢᱮ ᱡᱟᱣᱜᱮ, ᱠᱷᱟᱱ ᱛᱤᱥ ᱦᱚᱸ ᱠᱟᱥᱛᱟᱜ ᱵᱟᱭ ᱦᱩᱭ ᱟᱢᱟ᱾ ᱪᱮᱫᱟᱜ ᱡᱮ ᱮᱴᱟᱜ ᱪᱮᱛᱟᱱ ᱨᱮ ᱵᱷᱚᱨᱥᱟᱢ ᱫᱚᱦᱚᱭᱟ, ᱯᱟᱥᱮᱡ ᱪᱚ ᱩᱱᱤ ᱟᱢᱟᱜ ᱵᱷᱚᱨᱥᱟᱭ ᱨᱟᱹᱯᱩᱫ ᱛᱟᱢᱟ᱾ ᱥᱚᱨᱮᱥ ᱜᱮᱭᱟ ᱯᱟᱹᱛᱭᱟᱹᱣ, ᱵᱷᱚᱨᱥᱟ ᱟᱨ ᱫᱩᱞᱟᱹᱲ ᱫᱚ᱾ ᱟᱨ ᱱᱩᱠᱩ ᱠᱚ ᱢᱩᱫᱽᱨᱮ ᱫᱩᱞᱟᱹᱲ ᱜᱮ ᱢᱟᱨᱟᱝᱟ᱾ ᱫᱩᱞᱟᱹᱲ ᱵᱟᱭ ᱦᱤᱝᱥᱟᱹᱦᱟ ᱥᱮ ᱵᱟᱭ ᱫᱷᱚᱢᱚᱠᱟ᱾ ᱟᱨ ᱢᱤᱫ ᱦᱚᱲᱟᱜ ᱥᱟᱠᱥᱮᱥ ᱧᱮᱞᱛᱮ ᱥᱤᱠᱤᱲᱚᱜ ᱠᱟᱹᱱᱤᱡ ᱚᱠᱚᱭ ᱦᱚᱸ ᱵᱟᱭ ᱫᱩᱞᱟᱹᱲ ᱫᱟᱲᱮᱭᱟᱠᱚᱣᱟ ᱛᱤᱥ ᱜᱮ᱾